ᱟᱵᱚᱣᱟᱜ ᱱᱚᱣᱟ ᱛᱮᱦᱮᱧᱟᱜ ᱡᱟᱦᱟᱸ ᱫᱩᱯᱲᱩᱵ, ᱟᱨ ᱱᱚᱣᱟ ᱫᱩᱯᱲᱩᱵ ᱨᱮᱭᱟᱜ ᱫᱚ ᱟᱹᱰᱤ ᱢᱮᱱ ᱫᱟᱠᱚ ᱵᱷᱮᱞᱩ ᱢᱮᱱᱟᱜᱼᱟ᱾ ᱪᱮᱫᱟᱜ ᱥᱮ ᱟᱵᱚ ᱱᱚᱰᱮ ᱫᱷᱟᱱᱵᱟᱫᱽ ᱨᱮᱫᱚ ᱚᱞᱪᱤᱠᱤ ᱚᱞ ᱟᱨ ᱯᱟᱲᱦᱟᱣ ᱨᱮᱭᱟᱝ ᱡᱟ ᱚᱵᱚᱥᱛᱷᱟ ᱧᱮᱞᱚᱜ ᱠᱟᱱᱟ, ᱱᱚᱝᱠᱟ ᱜᱮ ᱡᱩᱫᱤ ᱛᱟᱦᱮᱱᱟ, ᱛᱟᱦᱞᱮ ᱟᱵᱚ ᱵᱟᱝ ᱫᱚ ᱥᱚᱨᱠᱟᱨ ᱡᱟᱦᱟᱸ ᱞᱮᱠᱟ ᱟᱵᱚᱣᱟᱜ ᱢᱟᱛᱨᱤ ᱵᱷᱟᱥᱟ ᱛᱮ, ᱥᱟᱱᱛᱷᱟᱞᱤ ᱛᱮ, ᱵᱟᱝ ᱫᱚ ᱠᱤᱛᱟᱵ ᱜᱮᱵᱚᱱ ᱮᱢ ᱫᱟᱲᱮᱣᱟᱭᱟ ᱥᱮ ᱥᱤᱞᱮᱵᱟᱥ ᱜᱮᱵᱚᱱ ᱵᱮᱱᱟᱣ ᱫᱟᱲᱮᱭᱟᱜᱼᱟ, ᱟᱨ ᱵᱟᱝ ᱟᱵᱚᱨᱮᱱ ᱜᱤᱫᱽᱨᱟᱹ ᱠᱚ ᱟᱯᱱᱟᱨᱟᱜ ᱜᱚ ᱯᱟᱹᱨᱥᱤ ᱛᱮᱜᱮ ᱚᱞᱚᱜ ᱯᱟᱲᱦᱟᱜ ᱵᱚᱱ ᱪᱮᱫ ᱦᱚᱪᱚ ᱫᱟᱲᱮ ᱠᱮᱠᱚᱣᱟ᱾ ᱟᱫᱚ ᱚᱱᱟᱛᱮ ᱯᱟᱹᱦᱤᱞ ᱡᱟ ᱛᱟᱵ ᱟᱠᱟᱱᱟ, ᱦᱩᱭ ᱛᱟᱵ ᱟᱠᱟᱱᱟ, ᱚᱱᱟ ᱠᱚᱫᱚ ᱮᱱᱛᱮᱱ ᱛᱟᱵ ᱡᱤᱱᱤᱥ ᱫᱚᱢ ᱪᱤᱠᱟᱹᱭᱟ? ᱚᱱᱟ ᱠᱚᱨᱮ ᱠᱷᱚᱱ ᱜᱮ ᱠᱤᱪᱷᱩ ᱟᱵᱚᱣᱟᱜ ᱥᱮ ᱟᱞᱮ ᱞᱮᱠᱟᱱ ᱠᱚ ᱡᱟ ᱮᱠᱥᱯᱤᱨᱤᱭᱮᱱᱥ ᱢᱮᱱᱟᱜᱼᱟ, ᱚᱱᱟ ᱠᱚᱨᱮ ᱠᱷᱚᱱ ᱜᱮ ᱱᱤᱛᱚᱝ ᱟᱯᱮ ᱠᱚ ᱡᱩᱣᱟᱹᱱ ᱠᱚ ᱠᱷᱟᱥ ᱠᱟᱭᱛᱮ, ᱪᱟᱦᱮ ᱠᱚᱲᱟ ᱜᱤᱫᱽᱨᱟᱹ ᱠᱟᱱ, ᱪᱟᱦᱮ ᱠᱩᱲᱤ ᱜᱤᱫᱽᱨᱟᱹ ᱠᱟᱱ, ᱟᱯᱱᱟᱨ ᱟᱯᱱᱟᱨ ᱟᱹᱛᱩ, ᱯᱚᱧᱪᱟᱭᱮᱛ, ᱯᱨᱚᱠᱷᱚᱸᱰ ᱞᱮᱵᱮᱞ ᱨᱮ ᱠᱟᱹᱢᱤ ᱟᱹᱰᱤ ᱡᱳᱨ ᱮᱦᱚᱵ ᱦᱩᱭᱩᱜᱼᱟ᱾ ᱟᱨ ᱱᱚᱣᱟ ᱞᱟᱹᱜᱤᱫ ᱫᱚ ᱫᱚᱨᱠᱟᱨ ᱠᱟᱱᱟ ᱚᱱᱟ ᱢᱳᱴᱤᱵᱷᱮᱥᱚᱱ ᱡᱟᱦᱟᱸ ᱵᱚᱱ ᱢᱮᱱ ᱠᱮᱫᱟ, ᱟᱹᱛᱩ ᱨᱮᱱ ᱢᱟᱹᱡᱷᱤ ᱦᱟᱲᱟᱢ ᱥᱮ ᱟᱹᱛᱩ ᱨᱮᱱ ᱢᱚᱬᱮ ᱦᱚᱲ ᱠᱚ, ᱩᱱᱠᱩ ᱟᱵᱚ ᱢᱤᱫ ᱡᱩᱢᱤᱫ ᱛᱮ ᱡᱩᱣᱟᱹᱱ ᱠᱚ ᱚᱸᱰᱮ ᱩᱱᱠᱩ ᱵᱩᱡᱷᱟᱹᱣ ᱦᱩᱭᱩᱜ ᱛᱟᱵᱚᱱᱟ ᱡᱮ ᱟᱵᱚᱣᱟᱜ ᱢᱟᱛᱨᱤ ᱵᱷᱟᱥᱟ ᱛᱮ, ᱜᱚ ᱯᱟᱹᱨᱥᱤ ᱛᱮ ᱯᱟᱲᱦᱟᱜ ᱨᱮᱭᱟᱝ ᱢᱚᱦᱚᱛᱛᱚ ᱫᱚ ᱪᱮᱫ᱾ ᱱᱚᱣᱟ ᱠᱟᱹᱢᱤ ᱦᱚᱨᱟ ᱡᱩᱫᱤ ᱵᱟᱵᱚᱱ ᱞᱟᱦᱟᱭᱟ, ᱟᱵᱚ ᱡᱟᱦᱟᱸ ᱛᱤᱱᱟᱹᱜ ᱤᱛᱩᱱ ᱟᱥᱲᱟ ᱵᱚᱱ ᱪᱟᱞᱟᱣ, ᱟᱵᱚ ᱡᱟᱦᱟᱸ ᱠᱩᱠᱢᱩ ᱢᱮᱱᱟᱜ ᱛᱟᱵᱚᱱᱟ ᱡᱮ ᱢᱟᱪᱮᱛ ᱤᱧ ᱵᱮᱱᱟᱜᱼᱟ ᱟᱨ ᱟᱹᱰᱤ ᱩᱥᱟᱹᱨᱟ ᱜᱮ ᱱᱟᱦᱟᱜ ᱥᱚᱨᱠᱟᱨ ᱥᱮᱫ ᱠᱷᱚᱱ ᱦᱚᱸ ᱤᱧᱟᱹᱜ ᱪᱟᱱᱥ ᱤᱧ ᱧᱟᱢᱟ, ᱱᱚᱣᱟ ᱫᱚ ᱟᱹᱰᱤ ᱡᱷᱟᱹᱞ ᱨᱮᱭᱟᱜ ᱠᱩᱠᱢᱩ ᱠᱟᱱᱟ᱾ ᱱᱚᱣᱟ ᱞᱟᱹᱜᱤᱫ ᱡᱟ ᱮᱱᱛᱮᱫ ᱯᱚᱨᱤᱥᱛᱷᱤᱛᱤ ᱫᱚᱨᱠᱟᱨᱚᱜ ᱠᱟᱱᱟ, ᱚᱱᱟ ᱫᱚ ᱠᱨᱤᱭᱮᱴ ᱦᱩᱭᱩᱜᱼᱟ ᱟᱵᱚ ᱛᱮᱜᱮ᱾ ᱟᱨ ᱡᱟᱦᱟᱸ ᱟᱵᱚ ᱠᱚ ᱠᱷᱚᱱ ᱡᱟᱦᱟᱸᱭ ᱠᱚ ᱮᱱᱛᱮᱫ ᱵᱤᱫᱽᱣᱟᱱ ᱦᱚᱲ ᱡᱟᱦᱟᱸᱭ ᱠᱚ ᱢᱮᱛᱟ ᱠᱚ ᱠᱟᱱᱟ, ᱡᱟᱦᱟᱸᱭ ᱠᱚ ᱯᱩᱛᱷᱤ ᱮᱢᱟᱱ ᱠᱚ ᱚᱞᱮᱫ ᱛᱟᱵᱚᱱᱟ, ᱥᱮ ᱪᱮᱫ ᱠᱚ ᱢᱮᱛᱟᱜᱼᱟ, ᱥᱤᱞᱮᱵᱟᱥ ᱵᱮᱱᱟᱣ ᱨᱮᱭᱟᱜ ᱡᱟᱦᱟᱸᱭ ᱴᱷᱮᱱ ᱮᱵᱤᱞᱤᱴᱤ ᱢᱮᱱᱟᱜᱼᱟ, ᱚᱱᱠᱟᱱ ᱠᱚᱦᱚᱸ ᱟᱵᱚ ᱥᱮᱸᱫᱽᱨᱟ ᱧᱟᱢ ᱛᱩᱫ ᱠᱟᱛᱮ ᱱᱚᱣᱟ ᱠᱟᱹᱢᱤ ᱨᱮᱵᱚᱱ ᱦᱮᱡ ᱦᱚᱪᱚ ᱠᱚᱣᱟ ᱟᱨ ᱵᱚᱱ ᱦᱚᱦᱚ ᱡᱟᱨᱣᱟ ᱠᱚᱣᱟ᱾ ᱟᱨ ᱡᱟᱦᱟᱸ ᱠᱟᱛᱷᱟ ᱩᱱᱤ ᱥᱚᱨᱮᱱ ᱜᱚᱢᱠᱮᱭ ᱢᱮᱱ ᱠᱮᱫ, ᱚᱱᱟ ᱩᱱ ᱨᱮᱜᱮ ᱡᱚ ᱵᱟᱦᱟᱜᱼᱟ᱾ ᱛᱚ ᱥᱚᱵᱥᱮ ᱢᱟᱨᱟᱝ ᱠᱟᱹᱢᱤ ᱦᱩᱭᱩᱜ ᱠᱟᱱᱟ, ᱡᱟᱦᱟᱸ ᱛᱤᱱᱟᱹᱜ ᱜᱮ ᱚᱞ ᱯᱟᱲᱦᱟᱣ ᱟᱠᱟᱫ ᱠᱚ ᱥᱮ ᱚᱞ ᱪᱤᱠᱤ ᱡᱟᱦᱟᱸᱭ ᱠᱚ ᱪᱮᱫ ᱟᱠᱟᱫᱟ ᱱᱤᱛᱚᱜ ᱡᱩᱣᱟᱹᱱ ᱠᱚ ᱟᱨ ᱟᱞᱮ ᱞᱮᱠᱟᱱ ᱠᱚᱦᱚᱸ, ᱩᱱᱠᱩ ᱠᱚᱫᱚ ᱡᱚᱛᱚ ᱜᱮ ᱜᱚᱲᱚ ᱜᱚᱯᱚᱲᱚ᱾ ᱟᱫᱚ ᱡᱟᱦᱟᱸᱭ ᱜᱮ ᱡᱟᱦᱟᱸ ᱥᱚᱝᱥᱛᱷᱟ ᱨᱮᱱ ᱠᱟᱱ ᱜᱮᱭᱟ, ᱢᱮᱱᱠᱷᱟᱱ ᱩᱫᱽᱫᱮᱥᱥᱚ ᱛᱟᱦᱮᱱᱟ ᱡᱮ ᱟᱵᱚᱨᱮᱱ ᱜᱤᱫᱽᱨᱟᱹ ᱠᱚ ᱚᱞ ᱪᱤᱠᱤ ᱛᱮ ᱚᱠᱟ ᱞᱮᱠᱟ ᱛᱮᱵᱚᱱ ᱚᱞ ᱯᱟᱲᱦᱟᱣ ᱵᱚᱱ ᱪᱮᱫ ᱦᱚᱪᱚ ᱠᱚᱣᱟ, ᱱᱚᱣᱟ ᱜᱮ ᱩᱫᱽᱫᱮᱥᱥᱚ ᱢᱟᱨᱟᱝ ᱡᱤᱱᱤᱥ ᱫᱚ᱾ ᱟᱫᱚ ᱚᱱᱟ ᱞᱟᱹᱜᱤᱫ ᱫᱚ ᱚᱱᱮᱧ ᱢᱮᱱ ᱠᱮᱫ ᱞᱮᱠᱟ, ᱟᱛᱳ ᱨᱮᱱ, ᱟᱛᱳ ᱢᱚᱬᱮ ᱦᱚᱲ ᱠᱚ ᱩᱱᱠᱩ ᱵᱟᱵᱚᱱ ᱵᱩᱡᱷᱟᱹᱣ ᱦᱚᱪᱚ ᱞᱮᱠᱚ ᱠᱷᱟᱱ ᱜᱚ ᱯᱟᱹᱨᱥᱤ ᱨᱮᱭᱟᱜ ᱢᱚᱦᱚᱛ, ᱛᱚ ᱩᱱᱠᱩ ᱫᱚ ᱚᱱᱠᱟ ᱥᱚᱨᱠᱟᱨᱤ ᱥᱠᱩᱞ ᱠᱚ ᱠᱩᱞ ᱠᱚᱣᱟ, ᱟᱨ ᱥᱚᱨᱠᱟᱨᱤ ᱥᱠᱩᱞ ᱨᱮᱱ ᱴᱤᱪᱟᱨ ᱠᱚ ᱥᱮ ᱚᱱᱠᱟᱱ ᱥᱚᱨᱠᱟᱨᱟᱜ ᱡᱟᱦᱟᱸ ᱢᱮᱱᱮᱡᱽᱢᱮᱱᱴ ᱢᱮᱱᱟᱜᱼᱟ ᱥᱤᱪᱪᱷᱟ ᱵᱤᱵᱷᱟᱜᱽ ᱨᱮᱭᱟᱜ, ᱩᱱᱠᱩ ᱫᱚ ᱟᱠᱚᱣᱟᱜ ᱞᱮᱠᱟ ᱛᱮᱠᱚ ᱪᱟᱞᱟᱣ ᱤᱫᱤᱭᱟ᱾ ᱱᱚᱣᱟ ᱫᱚ ᱵᱟᱲᱟᱭ ᱜᱮᱭᱟ ᱵᱚᱱ, ᱱᱚᱣᱟ ᱱᱩᱱ ᱫᱤᱱ ᱵᱚᱱ ᱧᱮᱞ ᱟᱹᱜᱩᱭᱮᱫ ᱠᱟᱱ ᱜᱮᱭᱟ᱾ ᱟᱫᱚ ᱚᱱᱠᱟ ᱫᱚ ᱵᱟᱝ, ᱟᱵᱚ ᱡᱩᱫᱤ ᱵᱚᱱ ᱢᱮᱱᱮᱫ ᱠᱟᱱᱟ ᱥᱮᱵᱚᱱ ᱠᱩᱠᱢᱩ ᱵᱚᱱ ᱧᱮᱞᱮᱫ ᱠᱟᱱᱟ ᱡᱮ ᱤᱧ ᱢᱟᱥᱴᱟᱨ ᱨᱮᱭᱟᱜ ᱢᱤᱫᱴᱮᱡ, ᱢᱟᱪᱮᱛ ᱨᱮᱭᱟᱜ ᱢᱤᱫᱴᱮᱡ, ᱢᱟᱱᱮ ᱤᱧ ᱴᱷᱮᱱ ᱜᱩᱱ ᱢᱮᱱᱟᱜᱼᱟ ᱥᱮ ᱚᱱᱟ ᱨᱮᱱ ᱤᱭᱟᱹ ᱢᱮᱱᱟᱜ ᱛᱤᱧᱟᱹ, ᱠᱳᱣᱟᱞᱤᱯᱷᱤᱠᱮᱥᱚᱱ ᱦᱚᱸ ᱢᱮᱱᱟᱜ ᱛᱤᱧᱟᱹ ᱚᱱᱟ ᱞᱮᱠᱟ᱾ ᱛᱚ ᱱᱚᱣᱟ ᱡᱩᱫᱤ ᱵᱚᱱ ᱠᱷᱚᱡᱽ ᱠᱟᱱ ᱠᱷᱟᱱ ᱩᱥᱟᱹᱨᱟ ᱱᱚᱣᱟ ᱠᱟᱹᱢᱤ ᱵᱚᱱ ᱞᱟᱦᱟᱭ ᱢᱟ᱾ ᱟᱨ ᱮᱱᱠᱟ ᱞᱮᱠᱟ ᱛᱮᱜᱮ ᱤᱛᱩᱱ ᱟᱥᱲᱟ ᱠᱚᱦᱚᱸ ᱡᱷᱤᱡ ᱦᱩᱭᱩᱜᱼᱟ᱾ ᱟᱨ ᱯᱷᱟᱱᱰ ᱫᱚ ᱱᱟᱦᱟᱜ ᱤᱛᱩᱱ ᱟᱥᱲᱟ ᱠᱚ ᱪᱟᱹᱞᱩ ᱞᱮᱱᱠᱷᱟᱱ ᱯᱷᱟᱱᱰ ᱫᱚ ᱦᱤᱡᱩᱜ ᱜᱮᱭᱟ ᱚᱴᱳᱢᱮᱴᱤᱠ᱾ ᱟᱫᱚ ᱵᱤᱥᱮᱥ ᱠᱷᱟᱥ ᱠᱟᱭᱛᱮ ᱤᱧ ᱢᱟ ᱮᱱᱛᱮᱫ ᱡᱚᱯᱲᱟᱣ ᱵᱟᱹᱱᱩᱧ ᱱᱚᱣᱟ ᱞᱩᱜᱩᱵᱩᱨᱩ ᱚᱞ ᱤᱛᱩᱱ ᱟᱥᱲᱟ ᱛᱤᱱ ᱫᱤᱱ ᱠᱷᱚᱱ ᱯᱮ ᱪᱟᱹᱞᱩ ᱟᱹᱜᱩᱭᱮᱫᱟ ᱟᱨ ᱪᱮᱫ ᱞᱮᱠᱟ ᱪᱟᱞᱟᱜ ᱠᱟᱱᱟ ᱚᱱᱟ ᱠᱚ ᱱᱟᱦᱟᱜ ᱵᱟᱹᱧ ᱵᱟᱲᱟᱭᱟ᱾ ᱟᱨ ᱱᱚᱜᱼᱚᱭ ᱯᱩᱛᱷᱤ ᱠᱚ ᱡᱟᱦᱟᱸ ᱯᱮ ᱢᱮᱱᱮᱫ ᱠᱟᱱᱟ, ᱚᱱᱟ ᱫᱚ ᱮᱠᱫᱚᱢ ᱢᱟᱱᱮ ᱥᱤᱥᱩ ᱥᱨᱮᱱᱤ ᱨᱮᱭᱟᱜ ᱠᱟᱱᱟ ᱵᱟᱝ? ᱦᱮᱸ᱾ ᱟᱫᱚ ᱛᱤᱱᱟᱹᱜ ᱞᱮᱠᱟᱱᱟᱜ ᱥᱮ ᱮᱠᱮᱱ ᱢᱤᱫᱴᱮᱱ? ᱡᱩᱫᱟᱹ ᱡᱩᱫᱟᱹ᱾ ᱡᱩᱫᱟᱹ ᱡᱩᱫᱟᱹ ᱢᱮᱱᱟᱜᱼᱟ᱾ ᱢᱤᱫᱴᱮᱱ ᱥᱟᱵᱡᱮᱠᱴ ᱜᱮ ᱥᱮ ᱡᱚᱛᱚ ᱥᱟᱵᱡᱮᱠᱴ? ᱢᱤᱫᱴᱮᱡ ᱜᱤᱫᱽᱨᱟᱹ ᱯᱮᱭᱟ ᱠᱤᱛᱟᱹᱵ ᱧᱟᱢᱟ᱾ ᱟᱪᱪᱷᱟ, ᱯᱮᱭᱟ ᱜᱮ ᱥᱟᱵᱡᱮᱠᱴ ᱜᱮ, ᱯᱮᱭᱟ ᱡᱩᱫᱟᱹ ᱡᱩᱫᱟᱹ᱾ ᱢᱤᱫᱴᱮᱡ ᱢᱮᱱᱟᱜᱼᱟ ᱢᱤᱫᱴᱮᱱ ᱢᱟᱛᱨᱤ ᱵᱷᱟᱥᱟ᱾ ᱟᱨ